ᱟᱵᱚ ᱥᱚᱝᱠᱷᱟᱞᱤᱱᱚ ᱥᱚᱝᱜᱚᱴᱷᱚᱱ ᱫᱚ ᱧᱮᱞ ᱞᱮᱠᱷᱟᱱ ᱫᱚ ᱵᱟᱝ ᱦᱩᱭᱩᱜᱼᱟ, ᱟᱵᱚ ᱛᱷᱚᱲᱟ ᱥᱚᱢᱟᱡᱽ ᱦᱚᱸ ᱧᱮᱞ ᱦᱩᱭᱩᱜ ᱛᱟᱵᱚᱱᱟ᱾ ᱪᱮᱫ ᱞᱮᱠᱟ ᱥᱚᱢᱟᱡᱽ? ᱱᱮᱛᱟᱨ ᱠᱚ ᱠᱩᱲᱤ ᱠᱚᱲᱟᱢ ᱧᱮᱞ ᱠᱚᱣᱟ, ᱠᱟᱹᱴᱤᱡ ᱠᱟᱹᱴᱤᱡ ᱠᱷᱚᱡ ᱠᱚ ᱵᱟᱯᱞᱟᱜ ᱠᱟᱱᱟ᱾ ᱛᱚ ᱱᱚᱣᱟ ᱠᱚᱫᱚ ᱧᱮᱞ ᱦᱩᱭᱩᱜᱼᱟ, ᱩᱱᱠᱩ ᱠᱟᱹᱴᱤᱡ ᱠᱟᱹᱴᱤᱡ ᱠᱩᱲᱤ ᱠᱚᱲᱟ ᱫᱚ ᱪᱮᱫ ᱠᱚ ᱵᱩᱡᱷᱟᱹᱣ ᱠᱟᱜᱼᱟ ᱥᱚᱝᱥᱟᱨ ᱨᱮᱭᱟᱜ ᱥᱚᱢᱵᱚᱱᱫᱷᱮ᱾ ᱠᱚᱲᱟ ᱟᱛᱳ ᱨᱮᱱ ᱥᱮ ᱠᱩᱲᱤ ᱟᱛᱳ, ᱠᱚᱲᱟ ᱵᱟᱯᱞᱟ ᱢᱟᱞᱟ ᱢᱩᱫᱟᱹᱢ ᱪᱟᱞᱟᱜ ᱠᱷᱟᱡ ᱱᱚᱰᱮ ᱠᱷᱚᱡ 100 ᱦᱚᱲ ᱠᱚ ᱪᱟᱞᱟᱣ ᱠᱟᱱᱟ, ᱦᱟᱱᱛᱮ ᱠᱷᱚᱡ ᱦᱚᱸ 100 ᱦᱚᱲ ᱠᱚ ᱦᱮᱡ ᱠᱟᱱᱟ᱾ ᱟᱫᱚ ᱢᱟ ᱞᱟᱭᱤᱱ ᱠᱟᱛᱮ ᱦᱟᱺᱰᱤ ᱛᱮᱜᱮ ᱧᱩ ᱦᱚᱪᱚ ᱠᱚᱢ, ᱡᱤᱞ ᱫᱟᱠᱟ ᱡᱚᱢ ᱦᱚᱪᱚ ᱠᱚᱢ, ᱛᱟᱦᱞᱮ ᱱᱚᱣᱟ ᱠᱚᱫᱚ ᱚᱠᱟ ᱠᱷᱚᱡ ᱧᱟᱢᱚᱜᱼᱟ ᱦᱳ? ᱛᱚ ᱱᱚᱣᱟ ᱠᱚᱫᱚ ᱥᱚᱢᱟᱡᱽ ᱨᱮᱱ ᱦᱚᱲ ᱫᱚ ᱵᱟᱠᱚ ᱧᱮᱞ ᱴᱷᱤᱠ ᱫᱟ ᱡᱮ ᱱᱩᱱᱟᱹᱜ ᱠᱚ ᱠᱷᱚᱨᱚᱪ ᱠᱚ ᱰᱷᱮᱨᱮᱫ ᱛᱟᱠᱚᱣᱟ ᱥᱚᱢᱟᱡᱽ ᱨᱮᱱ ᱦᱚᱲ, ᱱᱩᱠᱩ ᱫᱚ ᱪᱤᱠᱟ ᱛᱮᱠᱚ ᱵᱟᱯᱞᱟᱜᱼᱟ, ᱪᱤᱠᱟᱛᱮ ᱩᱱᱤ ᱠᱚᱲᱟ ᱠᱩᱲᱤ ᱠᱤᱱ ᱵᱟᱯᱞᱟ ᱞᱮᱱᱠᱷᱟᱱ ᱛᱤᱥ ᱠᱤᱱ ᱯᱨᱚᱛᱤᱥᱴᱷᱤᱛᱚᱜᱼᱟ, ᱛᱤᱥ ᱠᱤᱱ ᱥᱚᱝᱥᱟᱨᱟ? ᱛᱟᱦᱞᱮ ᱥᱚᱝᱜᱚᱴᱷᱚᱱ ᱦᱚᱲ ᱫᱚ ᱪᱮᱫ ᱠᱚ ᱪᱤᱠᱟᱹᱭᱮᱫ ᱛᱟᱵᱚᱱᱟ? ᱥᱚᱢᱟᱡᱽ ᱫᱚ ᱵᱟᱠᱚ ᱧᱮᱞ ᱮᱫᱟ ᱥᱚᱝᱜᱚᱴᱷᱚᱱ ᱦᱚᱲ ᱫᱚ, ᱠᱷᱟᱹᱞᱤ ᱵᱟᱹᱭᱥᱤ ᱥᱚᱝᱜᱚᱴᱷᱚᱱ, ᱱᱚᱣᱟ ᱫᱚ ᱠᱚᱞᱭᱟᱱ ᱥᱚᱢᱤᱛᱤ ᱫᱚ ᱠᱷᱟᱹᱞᱤ ᱱᱚᱣᱟ ᱯᱷᱮᱠ ST ᱵᱤᱨᱳᱫᱷ ᱨᱮ ᱠᱷᱟᱹᱞᱤ ᱛᱤᱸᱜᱩ ᱞᱮᱱᱠᱷᱟᱡ ᱜᱮ ᱦᱩᱭᱩᱜᱼᱟ? ᱡᱚᱛᱚ ᱦᱚᱲ ᱫᱚ ᱡᱮᱢᱚᱱ ᱵᱟᱠᱚ ᱥᱤᱠᱠᱷᱤᱛ ᱠᱟᱱᱟ, ᱡᱚᱛᱚ ᱦᱚᱲ ᱫᱚ ᱵᱟᱠᱚ ᱪᱟᱹᱠᱨᱤᱭᱮᱫᱟ᱾ ᱛᱟᱦᱞᱮ ᱩᱱᱠᱩ ᱫᱚ ᱥᱚᱢᱟᱡᱽ ᱨᱮ ᱡᱚᱛᱚ ᱦᱚᱲ ᱵᱟᱵᱚᱱ ᱩᱱᱱᱚᱛᱤ ᱞᱮᱱᱠᱷᱟᱱ, ᱥᱚᱢᱟᱡᱽ ᱡᱩᱫᱤ ᱵᱟᱢ ᱩᱱᱱᱚᱛᱤ ᱞᱮᱠᱷᱟᱱ, ᱟᱢ ᱡᱩᱫᱤ ᱫᱤᱥᱚᱢ ᱨᱮ ᱮᱜᱽᱨᱤᱠᱟᱞᱪᱟᱨ ᱡᱩᱫᱤ ᱵᱟᱢ ᱩᱱᱱᱚᱛᱤ ᱛᱟᱢ, ᱮᱜᱽᱨᱤᱠᱟᱞᱪᱟᱨ ᱡᱩᱫᱤ ᱵᱟᱢ ᱩᱱᱱᱚᱛᱤ ᱜᱮ, ᱫᱤᱥᱚᱢ ᱫᱚ ᱡᱟᱦᱟᱸ ᱛᱤᱱᱟᱹᱜ ᱞᱚᱱᱰᱚᱱ ᱠᱷᱚᱱ ᱯᱟᱥ ᱟᱹᱜᱩᱭ ᱨᱮᱦᱚᱸ ᱟᱢ ᱫᱚ ᱵᱟᱢ ᱞᱟᱹᱴᱩᱜᱼᱟ᱾ Welcome back to Santhali Thought. ᱛᱮᱵᱚᱱ ᱠᱟᱹᱢᱤ ᱞᱮᱠᱷᱟᱱ ᱡᱚᱛᱚ ᱦᱚᱲ ᱜᱮ ᱱᱚᱣᱟ ᱠᱚᱫᱚ ᱠᱟᱹᱢᱤ ᱫᱚ, ᱱᱚᱣᱟ ᱠᱚ ᱠᱟᱹᱢᱤ ᱨᱮ ᱡᱚᱛᱚ ᱠᱚᱛᱮ ᱱᱚᱣᱟ ᱠᱚᱫᱚ ᱵᱚᱱ, ᱟᱵᱚ ᱫᱚᱵᱚᱱ ᱧᱮᱞ ᱥᱟᱢᱴᱟᱣ ᱞᱮᱠᱷᱟᱱ ᱟᱵᱚ ᱱᱚᱣᱟ ᱵᱤᱯᱚᱫ ᱠᱷᱚᱱ ᱵᱚᱱ ᱵᱟᱧᱪᱟᱜᱼᱟ᱾ ᱫᱚᱥᱟᱨ ᱠᱟᱛᱷᱟ ᱫᱚ, ᱟᱵᱚᱨᱮᱱ ᱚᱠᱟᱴᱟᱜ ᱤᱭᱟᱹ ᱢᱮᱱᱟᱜ ᱠᱚᱣᱟ, ᱚᱠᱟᱴᱟᱜ ᱤᱧ ᱨᱚᱲᱤᱧ ᱢᱮᱱᱮᱫ ᱛᱟᱦᱮᱸᱱ, ᱟᱵᱚᱨᱮᱱ ᱠᱚᱢᱤᱴᱤ ᱨᱮᱱ ᱫᱚ ᱢᱤᱫᱴᱮᱱ ᱦᱚᱲ ᱦᱚᱸ ᱵᱟᱹᱱᱩᱜ ᱠᱚᱣᱟ, ᱛᱟᱦᱞᱮ ᱤᱧᱟᱹᱜ ᱚᱱᱟ ᱢᱮᱱ ᱨᱮᱭᱟᱜ ᱠᱟᱛᱷᱟ ᱫᱚ ᱛᱷᱚᱲᱟ ᱵᱟᱝ ᱜᱟᱱᱚᱜᱼᱟ᱾ ᱠᱟᱨᱚᱱ ᱫᱚ ᱦᱩᱭᱩᱜ ᱠᱟᱱᱟ, ᱤᱧ ᱫᱚ ᱢᱩᱠᱩᱱᱫᱚᱨᱟ ᱜᱨᱟᱢ ᱯᱚᱧᱪᱟᱭᱮᱛ ᱠᱷᱚᱱᱤᱧ ᱦᱮᱡ ᱟᱠᱟᱱᱟ᱾ ᱟᱞᱮ ᱢᱩᱠᱩᱱᱫᱚᱨᱟ ᱜᱨᱟᱢ ᱯᱚᱧᱪᱟᱭᱮᱛ ᱨᱮ ᱡᱮᱢᱚᱱ ᱵᱮᱱᱤᱯᱩᱨ ᱟᱛᱳ, ᱟᱨ ᱱᱚᱛᱮ ᱫᱚ ᱵᱮᱱᱤᱯᱩᱨ ᱟᱛᱳ ᱴᱷᱮᱱ ᱢᱮᱱᱟᱜᱼᱟ ᱢᱤᱫᱴᱮᱱ, ᱟᱫᱚ ᱠᱚᱢᱤᱴᱤ ᱨᱮᱱ ᱦᱚᱲ ᱛᱷᱚᱲᱟ ᱢᱤᱫ ᱦᱚᱲ ᱜᱟᱱ ᱯᱮ ᱦᱚᱦᱚᱣᱟᱭ ᱠᱷᱟᱡ ᱛᱷᱚᱲᱟ ᱵᱷᱟᱜᱮ ᱦᱩᱭ ᱠᱚᱜᱼᱟ᱾ ᱵᱮᱱᱤᱯᱩᱨ ᱟᱛᱳ ᱨᱮ ᱢᱤᱫᱴᱮᱱ, ᱵᱮᱱᱤᱯᱩᱨ ᱟᱛᱳ ᱴᱷᱮᱱ ᱢᱤᱫᱴᱮᱱ ᱥᱮᱠᱟᱱᱤ ᱯᱟᱦᱟᱲ ᱵᱚᱞᱮ ᱢᱤᱫᱴᱮᱱ ᱟᱛᱳ ᱢᱮᱱᱟᱜᱼᱟ᱾ 1954 ᱥᱟᱞ ᱨᱮ ᱵᱟᱝᱞᱟᱫᱮᱥ ᱨᱮ ᱢᱤᱫᱴᱮᱱ ᱡᱩᱫᱽᱫᱷᱚ ᱦᱩᱭ ᱞᱮᱱᱟ᱾ ᱩᱱ ᱡᱚᱠᱷᱟᱡ ᱚᱱᱟ ᱫᱤᱥᱚᱢ ᱨᱮᱱ ᱦᱚᱲ ᱵᱷᱟᱨᱚᱛ ᱫᱤᱥᱚᱢ ᱯᱚᱥᱪᱤᱢ ᱵᱟᱝᱞᱟ ᱠᱚ ᱦᱮᱡ ᱞᱮᱱᱟ, 60-65 ᱵᱤᱜᱷᱟᱹ ᱥᱚᱢᱯᱚᱛᱛᱤ ᱠᱚ ᱟᱹᱜᱩ ᱞᱮᱫᱟ᱾ ᱵᱤᱱᱤᱢᱚᱭ ᱠᱟᱛᱮ ᱠᱚ ᱦᱮᱡ ᱞᱮᱱᱟ ᱱᱚᱣᱟ ᱵᱷᱚᱜᱚᱵᱟᱱ ᱜᱚᱞᱟ ᱮᱞᱟᱠᱟ ᱨᱮ᱾ ᱱᱤᱛᱚᱜ 60-65 ᱵᱤᱜᱷᱟᱹ ᱥᱚᱢᱯᱚᱛᱛᱤ ᱵᱷᱤᱛᱨᱤ ᱨᱮ 20 ᱵᱤᱜᱷᱟᱹ ᱥᱚᱢᱯᱚᱛᱛᱤ ᱢᱩᱥᱞᱟᱹ ᱠᱚ ᱡᱟᱞ ᱫᱚᱞᱤᱞ ᱠᱟᱫᱟ ᱠᱚ, ᱩᱱᱠᱩ ᱵᱮᱫᱚᱠᱷᱚᱞ ᱟᱠᱟᱱᱟ᱾ ᱟᱫᱚ 20 ᱵᱤᱜᱷᱟᱹ ᱥᱚᱢᱯᱚᱛᱛᱤ ᱱᱚᱣᱟ ᱠᱚ ᱵᱮᱫᱚᱠᱷᱚᱞ ᱟᱠᱟᱫ ᱫᱤᱠᱩ ᱡᱟᱹᱛ, ᱱᱚᱣᱟ ᱠᱚᱫᱚ ᱛᱷᱚᱲᱟ ᱩᱫᱽᱫᱷᱟᱹᱨ ᱦᱩᱭᱩᱜᱼᱟ, ᱩᱱᱤ ᱫᱚ ᱟᱡ ᱢᱚᱛᱚ ᱛᱮᱫᱚ ᱵᱟᱭ ᱩᱫᱽᱫᱷᱟᱹᱨ ᱫᱟᱲᱮᱭᱟᱜᱼᱟ᱾ ᱟᱫᱚ ᱟᱨ ᱢᱤᱫᱴᱮᱱ ᱠᱟᱛᱷᱟ, ᱚᱱᱟ ᱠᱚᱫᱚ ᱟᱵᱚ ᱠᱮᱱᱫᱨᱚ ᱠᱚᱢᱤᱴᱤ ᱨᱮ ᱱᱚᱣᱟ ᱠᱚᱫᱚ ᱠᱚ ᱧᱮᱞ ᱛᱟᱵᱚᱱᱟ᱾ ᱫᱚᱥᱟᱨ ᱠᱟᱛᱷᱟ ᱫᱚ ᱟᱵᱚ ᱠᱷᱟᱹᱞᱤ ᱱᱚᱣᱟ ᱥᱚᱝᱜᱚᱴᱷᱚᱱ ᱫᱚ ᱧᱮᱞ ᱞᱮᱠᱷᱟᱱ ᱫᱚ ᱵᱟᱝ ᱦᱩᱭᱩᱜᱼᱟ, ᱟᱵᱚ ᱛᱷᱚᱲᱟ ᱥᱚᱢᱟᱡᱽ ᱦᱚᱸ ᱧᱮᱞ ᱦᱩᱭᱩᱜ ᱛᱟᱵᱚᱱᱟ᱾ ᱪᱮᱫ ᱞᱮᱠᱟ ᱥᱚᱢᱟᱡᱽ? ᱱᱮᱛᱟᱨ ᱠᱚ ᱠᱩᱲᱤ ᱠᱚᱲᱟᱢ ᱧᱮᱞ ᱠᱚᱣᱟ, ᱠᱟᱹᱴᱤᱡ ᱠᱟᱹᱴᱤᱡ ᱠᱷᱚᱡ ᱠᱚ ᱵᱟᱯᱞᱟᱜ ᱠᱟᱱᱟ᱾ ᱛᱚ ᱱᱚᱣᱟ ᱠᱚᱫᱚ ᱧᱮᱞ ᱦᱩᱭᱩᱜᱼᱟ, ᱩᱱᱠᱩ ᱠᱟᱹᱴᱤᱡ ᱠᱟᱹᱴᱤᱡ ᱠᱩᱲᱤ ᱠᱚᱲᱟ ᱫᱚ ᱪᱮᱫ ᱠᱚ ᱵᱩᱡᱷᱟᱹᱣ ᱠᱟᱜᱼᱟ ᱥᱚᱝᱥᱟᱨ ᱨᱮᱭᱟᱜ ᱥᱚᱢᱵᱚᱱᱫᱷᱮ? ᱠᱟᱹᱴᱤᱡ ᱠᱟᱹᱴᱤᱡ ᱠᱩᱲᱤ ᱠᱚᱲᱟ ᱠᱚ 15 ᱵᱚᱪᱷᱚᱨ ᱵᱚᱭᱮᱥ ᱵᱟᱝ ᱦᱩᱭ ᱠᱟᱱᱟ, ᱩᱱᱠᱩ ᱫᱚᱠᱚ ᱵᱟᱯᱞᱟᱭᱮᱱᱟ᱾ ᱛᱚ ᱱᱚᱣᱟ ᱠᱚᱫᱚ ᱥᱚᱝᱥᱟᱨ ᱨᱮᱫᱚ, ᱥᱚᱢᱟᱡᱽ ᱨᱮᱫᱚ ᱴᱟᱭᱤᱴ ᱦᱩᱭᱩᱜᱼᱟ ᱥᱮ ᱵᱟᱝ? ᱦᱮᱸ, ᱫᱚᱥᱟᱨ ᱠᱟᱛᱷᱟ ᱫᱚ ᱦᱩᱭᱩᱜ ᱠᱟᱱᱟ, ᱟᱵᱚ ᱵᱚᱱ ᱢᱟᱞᱟ ᱢᱩᱫᱟᱹᱢᱚᱜ ᱠᱟᱱᱟ, ᱵᱚᱱ ᱧᱮᱞ ᱠᱚᱣᱟ ᱵᱚᱱ ᱢᱟᱞᱟ ᱢᱩᱫᱟᱹᱢᱚᱜᱼᱟ ᱡᱚᱛᱚ ᱦᱚᱲ ᱜᱮ, ᱠᱩᱲᱤ ᱠᱚᱲᱟ ᱠᱚ ᱵᱟᱯᱞᱟ ᱞᱮᱱᱠᱷᱟᱡ, ᱢᱟᱱᱮ ᱠᱩᱲᱤ ᱟᱛᱳ ᱨᱮᱱ, ᱠᱚᱲᱟ ᱟᱛᱳ ᱨᱮᱱ ᱥᱮ ᱠᱩᱲᱤ ᱟᱛᱳ ᱠᱚᱲᱟ ᱵᱟᱯᱞᱟ ᱢᱟᱞᱟ ᱢᱩᱫᱟᱹᱢᱚᱜ ᱪᱟᱞᱟᱜ ᱠᱷᱟᱡ, ᱱᱚᱰᱮ ᱠᱷᱚᱡ 100 ᱦᱚᱲ ᱠᱚ ᱪᱟᱞᱟᱣ ᱠᱟᱱᱟ, ᱦᱟᱱᱛᱮ ᱠᱷᱚᱡ ᱦᱚᱸ 100 ᱦᱚᱲ ᱠᱚ ᱦᱮᱡ ᱠᱟᱱᱟ᱾ ᱟᱫᱚ ᱢᱟ ᱞᱟᱭᱤᱱ ᱠᱟᱛᱮ ᱦᱟᱺᱰᱤ ᱛᱮᱜᱮ ᱧᱩ ᱦᱚᱪᱚ ᱠᱚᱢ, ᱡᱤᱞ ᱫᱟᱠᱟ ᱡᱚᱢ ᱦᱚᱪᱚ ᱠᱚᱢ, ᱛᱟᱦᱞᱮ ᱱᱚᱣᱟ ᱠᱚᱫᱚ ᱚᱠᱟ ᱠᱷᱚᱡ ᱧᱟᱢᱚᱜᱼᱟ ᱦᱳ? ᱛᱚ ᱱᱚᱣᱟ ᱠᱚᱫᱚ ᱥᱚᱢᱟᱡᱽ ᱨᱮᱱ ᱦᱚᱲ ᱫᱚ ᱵᱟᱠᱚ ᱧᱮᱞ ᱴᱷᱤᱠ ᱫᱟ ᱡᱮ ᱱᱩᱱᱟᱹᱜ ᱠᱚ ᱠᱷᱚᱨᱚᱪ ᱠᱚ ᱰᱷᱮᱨᱮᱫ ᱛᱟᱠᱚᱣᱟ ᱥᱚᱢᱟᱡᱽ ᱨᱮᱱ ᱦᱚᱲ, ᱱᱩᱠᱩ ᱫᱚ ᱪᱤᱠᱟ ᱛᱮᱠᱚ ᱵᱟᱯᱞᱟᱜᱼᱟ, ᱟᱨ ᱪᱤᱠᱟᱛᱮ ᱩᱱᱤ ᱠᱚᱲᱟ ᱠᱩᱲᱤ ᱠᱤᱱ ᱵᱟᱯᱞᱟ ᱞᱮᱱᱠᱷᱟᱱ ᱛᱤᱥ ᱠᱤᱱ ᱯᱨᱚᱛᱤᱥᱴᱷᱤᱛᱚᱜᱼᱟ, ᱛᱤᱥ ᱠᱤᱱ ᱥᱚᱝᱥᱟᱨᱟ? ᱛᱚ ᱱᱩᱠᱩ ᱫᱚ ᱚᱠᱚᱭ ᱠᱚ ᱵᱟᱯᱞᱟᱜ ᱠᱟᱱᱟ, ᱩᱱᱠᱩ ᱫᱚᱵᱚᱱ ᱡᱚᱢ ᱦᱤᱸᱥᱤᱫ ᱪᱟᱵᱟᱭᱮᱫ ᱠᱚᱣᱟ᱾ ᱛᱚ ᱱᱚᱣᱟ ᱠᱚᱫᱚ ᱥᱚᱨᱴᱠᱟᱴ ᱛᱮᱫᱚ ᱱᱚᱣᱟ ᱠᱚᱫᱚ ᱧᱮᱞ ᱦᱩᱭᱩᱜᱼᱟ ᱥᱮ ᱵᱟᱝ? ᱱᱤᱛ ᱯᱚᱨᱡᱚᱱᱛᱚ ᱟᱛᱳ ᱫᱤᱥᱚᱢ ᱨᱮᱱ ᱦᱚᱲ ᱠᱩᱲᱤ ᱠᱚᱲᱟ ᱚᱨ ᱚᱯᱚᱨ ᱵᱟᱠᱚ ᱢᱚᱡᱽ ᱠᱟᱱ ᱛᱟᱵᱚᱱᱟ, ᱵᱟᱵᱚ ᱵᱚᱱᱫᱚ ᱟᱠᱟᱱ ᱛᱟᱵᱚᱱᱟ᱾ ᱱᱚᱣᱟ ᱠᱚᱫᱚ ᱚᱠᱚᱭ ᱧᱮᱞᱟ? ᱟᱫᱚ ᱱᱚᱣᱟ ᱠᱚᱫᱚ ᱫᱤᱠᱩᱭ ᱧᱮᱞ ᱛᱟᱵᱚᱱᱟ ᱥᱮ ᱟᱵᱚ ᱛᱮᱵᱚᱱ ᱧᱮᱞᱟ? ᱟᱫᱚ ᱥᱤᱠᱠᱷᱤᱛᱚ ᱟᱠᱟᱫ ᱵᱚᱱ ᱢᱤᱢᱤᱫᱴᱮᱱ ᱦᱚᱲ, ᱵᱤᱵᱷᱤᱱᱱᱚ ᱥᱚᱝᱜᱚᱴᱷᱚᱱ ᱢᱮᱱᱟᱜ ᱛᱟᱵᱚᱱᱟ, ᱛᱟᱦᱞᱮ ᱥᱚᱝᱜᱚᱴᱷᱚᱱ ᱦᱚᱲ ᱫᱚ ᱪᱮᱫ ᱠᱚ ᱪᱤᱠᱟᱹᱭᱮᱫ ᱛᱟᱵᱚᱱᱟ? ᱥᱚᱢᱟᱡᱽ ᱫᱚ ᱵᱟᱠᱚ ᱧᱮᱞ ᱮᱫᱟ ᱥᱚᱝᱜᱚᱴᱷᱚᱱ ᱨᱮᱱ ᱦᱚᱲ ᱫᱚ, ᱠᱷᱟᱹᱞᱤ ᱵᱟᱹᱭᱥᱤᱠᱤ ᱥᱚᱝᱜᱚᱴᱷᱚᱱ, ᱱᱚᱣᱟ ᱫᱚ ᱠᱚᱞᱭᱟᱱ ᱥᱚᱢᱤᱛᱤ ᱫᱚ ᱠᱷᱟᱹᱞᱤ ᱱᱚᱣᱟ ᱯᱷᱮᱠ ST ᱵᱤᱨᱳᱫᱷ ᱨᱮ ᱠᱷᱟᱹᱞᱤ ᱛᱤᱸᱜᱩ ᱞᱮᱱᱠᱷᱟᱡ ᱜᱮ ᱦᱩᱭᱩᱜᱼᱟ? ᱡᱚᱛᱚ ᱦᱚᱲ ᱫᱚ ᱡᱮᱢᱚᱱ ᱵᱟᱠᱚ ᱥᱤᱠᱠᱷᱤᱛ ᱠᱟᱱᱟ, ᱡᱚᱛᱚ ᱦᱚᱲ ᱫᱚ ᱵᱟᱠᱚ ᱪᱟᱹᱠᱨᱤᱭᱮᱫᱟ᱾ ᱛᱟᱦᱞᱮ ᱩᱱᱠᱩ ᱫᱚ ᱥᱚᱢᱟᱡᱽ ᱨᱮ ᱡᱚᱛᱚ ᱦᱚᱲ ᱵᱟᱵᱚᱱ ᱩᱱᱱᱚᱛᱤ ᱞᱮᱱᱠᱷᱟᱱ, ᱥᱚᱢᱟᱡᱽ ᱡᱩᱫᱤ ᱵᱟᱢ ᱩᱱᱱᱚᱛᱤ ᱞᱮᱠᱷᱟᱱ, ᱟᱢ ᱡᱩᱫᱤ ᱫᱤᱥᱚᱢ ᱨᱮ ᱮᱜᱽᱨᱤᱠᱟᱞᱪᱟᱨ ᱡᱩᱫᱤ ᱵᱟᱢ ᱩᱱᱱᱚᱛᱤ ᱛᱟᱢ, ᱮᱜᱽᱨᱤᱠᱟᱞᱪᱟᱨ ᱡᱩᱫᱤ ᱵᱟᱢ ᱩᱱᱱᱚᱛᱤ ᱜᱮ, ᱫᱤᱥᱚᱢ ᱫᱚ ᱡᱟᱦᱟᱸ ᱛᱤᱱᱟᱹᱜ ᱞᱚᱱᱰᱚᱱ ᱠᱷᱚᱱ ᱯᱟᱥ ᱟᱹᱜᱩᱭ ᱨᱮᱦᱚᱸ ᱟᱢ ᱫᱚ ᱵᱟᱢ ᱞᱟᱹᱴᱩᱜᱼᱟ᱾ ᱟᱢᱟᱜ ᱥᱚᱢᱟᱡᱽ ᱵᱮᱵᱚᱥᱛᱷᱟ, ᱚᱱᱠᱟ ᱜᱮ ᱥᱚᱢᱟᱡᱽ ᱵᱮᱵᱚᱥᱛᱷᱟ ᱵᱟᱢ ᱞᱟᱹᱴᱩ ᱞᱮᱠᱷᱟᱡ, ᱥᱚᱢᱟᱡᱽ ᱵᱟᱢ ᱥᱩᱫᱷᱨᱟᱹᱣ ᱞᱮᱠᱷᱟᱡ ᱟᱢ ᱫᱚ ᱵᱟᱢ ᱢᱚᱡᱚᱜᱼᱟ᱾ ᱟᱫᱚ ᱚᱱᱟᱜᱮ ᱤᱧ ᱫᱚ ᱰᱷᱮᱨ ᱠᱟᱛᱷᱟ ᱫᱚ ᱵᱟᱹᱧ ᱞᱟᱹᱭᱫᱟ, ᱤᱧ ᱫᱚ ᱚᱱᱟ ᱞᱟᱹᱴᱩ ᱠᱟᱛᱷᱟ ᱫᱚᱧ ᱢᱮᱱ ᱫᱚ ᱦᱩᱭᱩᱜ ᱠᱟᱱᱟ, ᱤᱧᱟᱹᱜ ᱫᱚ ᱟᱞᱮ ᱮᱞᱟᱠᱟ ᱨᱮ ᱚᱠᱟᱴᱟᱜ 20 ᱵᱤᱜᱷᱟᱹ ᱥᱚᱢᱯᱚᱛᱤ ᱫᱤᱠᱩ ᱠᱚ ᱦᱟᱢᱮᱴ ᱚᱫᱷᱤᱠᱟᱨ ᱟᱠᱟᱫ, ᱱᱚᱣᱟ ᱪᱤᱠᱟᱛᱮ ᱩᱰᱩᱠᱚᱜᱼᱟ, ᱱᱚᱜᱼᱚ ᱱᱚᱣᱟ ᱨᱮᱭᱟᱜ ᱤᱧᱟᱹᱜ ᱥᱚᱢᱚᱥᱥᱟ ᱤᱧ ᱫᱚ ᱢᱮᱢᱮᱱᱤᱧ ᱦᱮᱡ ᱟᱠᱟᱱᱟ᱾ ᱟᱫᱚ ᱰᱷᱮᱨ ᱫᱚ ᱤᱧ ᱫᱚ ᱵᱟᱹᱧ ᱢᱮᱱ ᱛᱟᱵᱚᱱᱟ, ᱟᱨᱦᱚᱸ ᱟᱵᱚᱨᱮᱱ ᱱᱮᱛᱨᱤᱛᱵ ᱠᱚ ᱪᱟᱞᱟᱣ ᱠᱟᱱᱟ ᱡᱚᱡᱚᱢ ᱠᱚ, ᱡᱚᱡᱚᱢ ᱩᱱᱠᱩ ᱠᱚ ᱦᱮᱡ ᱞᱮᱱᱠᱷᱟᱱ ᱱᱚᱣᱟ ᱠᱚᱫᱚ ᱛᱷᱚᱲᱟ ᱜᱟᱱ ᱞᱟᱹᱭ ᱟᱠᱚ ᱦᱩᱭ ᱞᱮᱱᱠᱷᱟᱱ ᱵᱷᱟᱜᱮ ᱦᱩᱭ ᱠᱚᱜᱼᱟ᱾ ᱱᱤᱭᱟᱹ ᱛᱮᱜᱮ ᱛᱷᱚᱲᱟ ᱛᱮᱜᱮ ᱤᱧ ᱫᱚ ᱠᱟᱹᱴᱤᱡ ᱛᱮᱜᱮ ᱤᱧᱟᱹᱜ ᱠᱟᱛᱷᱟ ᱫᱚᱧ ᱢᱩᱪᱟᱹᱫ ᱮᱫ ᱛᱟᱵᱚᱱᱟ᱾ ᱱᱚᱰᱮ ᱜᱮ ᱡᱚᱛᱚ ᱦᱚᱲ ᱜᱮ ᱡᱚᱦᱟᱨ᱾